ᱯᱩᱨᱠᱤᱱ ᱦᱚᱸ ᱟᱭᱢᱟ ᱟᱭᱢᱟ ᱥᱟᱨᱦᱟᱣ᱾ ᱟᱢ ᱱᱚᱰᱮ ᱯᱨᱚᱛᱷᱚᱢ ᱵᱟᱨᱮᱢ ᱦᱮᱡ ᱟᱠᱟᱱᱟ ᱥᱮ ᱱᱚᱣᱟ ᱢᱟᱲᱟᱝ ᱛᱮᱢ ᱦᱮᱡ ᱟᱠᱟᱱᱟ? ᱟᱨ ᱟᱞᱮ ᱱᱚᱰᱮ ᱵᱷᱟᱹᱴᱤᱱ ᱟᱹᱛᱩ ᱨᱮ ᱦᱮᱡ ᱠᱟᱛᱮ ᱟᱢ ᱛᱤᱱᱟᱹᱜ ᱨᱟᱹᱥᱠᱟᱹᱢ ᱵᱩᱡᱷᱟᱹᱣ ᱠᱮᱜᱼᱟ? ᱟᱢᱟᱜ ᱧᱩᱛᱩᱢ ᱟᱨ ᱟᱹᱛᱩ ᱧᱩᱛᱩᱢᱮᱢ ᱞᱟᱹᱭᱟ᱾ ᱥᱟᱱᱟᱢ ᱠᱚ ᱡᱚᱦᱟᱨ᱾ ᱟᱹᱞᱤᱧᱟᱜ ᱧᱩᱛᱩᱢ ᱫᱚ ᱢᱩᱥᱠᱟᱱ ᱠᱤᱥᱠᱩ, ᱟᱹᱛᱩ ᱫᱚ ᱨᱟᱸᱜᱟᱢᱟᱹᱴᱤᱭᱟ ᱢᱩᱥᱟᱵᱚᱱᱤ᱾ ᱦᱮᱡ ᱟᱠᱟᱱ ᱜᱮᱭᱟᱞᱤᱧ 2023 ᱨᱮ, ᱟᱨ ᱩᱱ ᱥᱚᱢᱚᱭ ᱫᱚ ᱯᱷᱟᱨᱥᱴ ᱯᱨᱟᱭᱤᱡᱽ ᱞᱤᱧ ᱤᱫᱤ ᱞᱮᱜᱼᱟ, ᱟᱨ 24 ᱨᱮᱫᱚ ᱵᱟᱹᱞᱤᱧ ᱦᱮᱡ ᱞᱮᱱᱟ, ᱟᱨ 25 ᱨᱮᱞᱤᱧ ᱦᱮᱡ᱾ ᱟᱹᱰᱤ ᱟᱹᱰᱤ ᱟᱭᱢᱟ ᱥᱟᱨᱦᱟᱣ᱾ ᱟᱹᱵᱤᱱ ᱯᱨᱚᱛᱮᱠ ᱥᱟᱞ ᱜᱮ ᱱᱚᱝᱠᱟ ᱵᱤᱱ ᱦᱮᱡ ᱥᱮᱴᱮᱨᱚᱜ ᱜᱮᱭᱟ, ᱟᱨᱚ ᱟᱥᱟᱭᱟᱞᱮ᱾ ᱰᱚᱞᱯᱷᱤ ᱵᱮᱜᱽ᱾ ᱡᱟᱦᱟᱸᱭ ᱡᱟᱦᱟᱸᱭ ᱯᱨᱟᱭᱤᱡᱽ ᱵᱚᱱ ᱰᱳᱱᱮᱴ ᱟᱠᱟᱫᱼᱟ, ᱩᱱᱠᱩ ᱫᱚ ᱡᱟᱦᱟᱸᱭ ᱯᱨᱟᱭᱤᱡᱽ ᱮᱢ ᱨᱮᱭᱟᱜ ᱤᱪᱪᱷᱩᱠ ᱢᱮᱱᱟᱜᱼᱟ, ᱩᱱᱠᱩ ᱫᱚ ᱥᱩᱨ ᱨᱮᱜᱮ ᱛᱟᱦᱮᱱ ᱢᱟ᱾ ᱦᱮᱢᱵᱨᱚᱢ ᱟᱨ ᱟᱹᱛᱩ ᱛᱟᱞᱮ ᱫᱚ ᱵᱤᱦᱤᱸᱫᱟᱹ᱾ ᱟᱨ ᱱᱤᱭᱟᱹ ᱫᱷᱟᱣ ᱯᱨᱚᱛᱷᱚᱢ ᱜᱮᱞᱤᱧ ᱦᱮᱡ ᱟᱠᱟᱱᱟ᱾ ᱟᱹᱰᱤ ᱟᱹᱰᱤ ᱟᱭᱢᱟ ᱥᱟᱨᱦᱟᱣ, ᱩᱱᱟᱹᱜ ᱥᱟᱺᱜᱤᱧ ᱠᱷᱚᱱ ᱵᱤᱱ ᱦᱮᱡ ᱥᱮᱴᱮᱨ ᱟᱠᱟᱱᱟ᱾ ᱨᱳᱦᱤᱛ ᱥᱟᱨᱫᱟᱨ ᱟᱨ ᱦᱤᱢᱟᱝᱥᱩ ᱥᱟᱨᱫᱟᱨ ᱰᱳᱱᱮᱴ ᱟᱠᱟᱫ ᱠᱤᱱ᱾ ᱟᱹᱵᱤᱱ ᱡᱩᱫᱤ ᱱᱚᱰᱮ ᱢᱮᱱᱟᱜ ᱵᱤᱱᱟ, ᱟᱹᱰᱤ ᱩᱥᱟᱹᱨᱟ ᱵᱤᱱ ᱦᱤᱡᱩᱜᱼᱟ᱾ ᱨᱳᱦᱤᱛ ᱥᱟᱨᱫᱟᱨ ᱟᱨ ᱦᱤᱢᱟᱝᱥᱩ ᱥᱟᱨᱫᱟᱨ, ᱯᱨᱟᱭᱤᱡᱽ ᱫᱚ ᱦᱩᱭᱩᱜ ᱠᱟᱱᱟ ᱯᱨᱮᱥᱟᱨ ᱠᱩᱠᱟᱨ᱾ ᱰᱟᱴᱟ ᱠᱚ ᱧᱮᱞ ᱵᱮᱱ ᱜᱚ, ᱰᱟᱴᱟ ᱠᱚ᱾ ᱮ ᱩᱨᱢᱟᱞ ᱞᱚ ᱡᱟᱨᱟᱭ ᱱᱟ᱾ ᱱᱚᱰᱮ ᱢᱟ ᱢᱤᱫ ᱱᱚᱰᱮ ᱜᱮᱢ ᱛᱤᱸᱜᱩᱱᱟ᱾ ᱟᱨ ᱛᱤᱱᱟᱹᱜ ᱵᱟᱨ ᱱᱚᱰᱮᱢ ᱦᱮᱡ ᱟᱠᱟᱱᱟ, ᱱᱚᱣᱟ ᱢᱟᱲᱟᱝ ᱛᱮᱢ ᱦᱮᱡ ᱟᱠᱟᱱᱟ ᱥᱮ ᱵᱟᱝᱟ? ᱵᱷᱟᱹᱴᱤᱱ ᱟᱹᱛᱩ ᱦᱮᱡ ᱠᱟᱛᱮ ᱱᱚᱰᱮ ᱥᱚᱦᱨᱟᱭ ᱦᱮᱡ ᱪᱮᱫ ᱞᱮᱠᱟᱢ ᱟᱹᱭᱠᱟᱹᱣ ᱠᱮᱜᱼᱟ? ᱨᱟᱹᱥᱠᱟᱹᱢ ᱵᱩᱡᱷᱟᱹᱣ ᱠᱮᱜᱼᱟ ᱥᱮ ᱵᱟᱝᱟ? ᱟᱢᱟᱜ ᱵᱟᱨ ᱠᱟᱛᱷᱟᱢ ᱫᱚᱦᱚᱭᱟ᱾ ᱟᱹᱞᱤᱧᱟᱜ ᱧᱩᱛᱩᱢ ᱫᱚ ᱢᱤᱱᱟᱠᱥᱤ ᱢᱟᱨᱰᱤ, ᱟᱹᱛᱩ ᱛᱟᱞᱮ ᱫᱚ ᱯᱟᱛᱷᱮᱨᱜᱚᱲᱟ᱾ ᱟᱹᱰᱤ ᱟᱹᱰᱤ ᱥᱟᱨᱦᱟᱣ᱾ ᱟᱪᱪᱷᱟ, ᱥᱩᱱᱟᱹᱨᱟᱢ ᱦᱮᱢᱵᱨᱚᱢ ᱟᱨ ᱵᱤᱠᱟᱥ ᱦᱮᱢᱵᱨᱚᱢ, ᱱᱚᱣᱟ ᱫᱚ ᱦᱩᱭᱩᱜ ᱠᱟᱱᱟ ᱴᱮᱵᱚᱞ ᱯᱷᱮᱱ᱾ ᱠᱩᱪ ᱱᱟ ᱠᱩᱪ ᱟᱡᱟᱜ ᱭᱳᱜᱽᱫᱟᱱ ᱛᱟᱦᱮᱱᱟ᱾ ᱱᱤᱭᱟᱹ ᱥᱮᱨᱢᱟ ᱦᱚᱸ ᱟᱹᱰᱤ ᱢᱟᱨᱟᱝ ᱯᱨᱟᱭᱤᱡᱽ ᱮ ᱥᱟᱯᱲᱟᱣ ᱟᱠᱟᱫᱼᱟ᱾ ᱠᱞᱟᱵᱽ ᱯᱟᱦᱴᱟ ᱥᱮᱫ ᱠᱷᱚᱱᱟᱜ ᱟᱭᱢᱟ ᱟᱭᱢᱟ ᱥᱟᱨᱦᱟᱣ᱾ ᱟᱨᱦᱚᱸ ᱦᱤᱡᱩᱜ ᱠᱟᱱ ᱫᱤᱱ ᱦᱚᱸ ᱱᱚᱝᱠᱟ ᱜᱮ᱾ LCD ᱥᱤᱭᱟ᱾ ᱟᱹᱰᱤ ᱟᱢᱟᱱ ᱜᱮ ᱯᱟᱞᱮ᱾ ᱛᱤ ᱛᱷᱟᱭᱚ ᱨᱮ ᱟᱞᱚᱯᱮ ᱠᱚᱧᱡᱩᱥᱤᱭᱟ, ᱠᱟᱹᱡ ᱛᱤ ᱛᱷᱟᱭᱚ ᱠᱟᱛᱮ ᱵᱚᱱ ᱥᱟᱨᱦᱟᱣᱮᱭᱟ᱾ ᱦᱮᱸ ᱢᱟᱹᱭ, ᱟᱢᱟᱜ ᱩᱯᱨᱩᱢ? ᱥᱟᱱᱟᱢ ᱠᱚᱜᱮ ᱡᱚᱦᱟᱨ, ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱜᱚᱝᱜᱟᱨᱟᱱᱤ ᱴᱩᱰᱩ, ᱟᱨ ᱟᱹᱛᱩ ᱛᱟᱞᱮ ᱫᱚ ᱨᱟᱸᱜᱟᱢᱟᱹᱴᱤᱭᱟᱹ ᱢᱚᱥᱟᱵᱚᱱᱤ᱾ ᱟᱹᱰᱤ ᱟᱹᱰᱤ ᱟᱭᱢᱟ ᱟᱭᱢᱟ ᱥᱟᱨᱦᱟᱣ᱾ ᱟᱨ ᱱᱚᱰᱮ ᱢᱟᱲᱟᱝ ᱛᱮᱢ ᱦᱮᱡ ᱟᱠᱟᱱᱟ ᱥᱮ ᱯᱮᱦᱞᱤ ᱵᱟᱨᱮᱢ ᱦᱤᱡᱩᱜ ᱠᱟᱱᱟ? ᱟᱢ ᱧᱮᱞ ᱟᱹᱵᱤᱱ ᱢᱟᱠᱚ ᱟᱹᱵᱤᱱ ᱜᱮ᱾ ᱠᱞᱟᱵᱽ ᱨᱤᱱᱤᱡ ᱟᱹᱰᱤ ᱜᱮ ᱮᱠᱴᱤᱵᱷ ᱢᱮᱢᱵᱟᱨ ᱠᱟᱱᱟᱭ, ᱰᱳᱱᱮᱴ ᱟᱠᱟᱫ ᱥᱮᱠᱟᱨ ᱥᱤᱝ ᱥᱚᱨᱫᱟᱨ᱾ ᱠᱚᱲᱤᱭᱟ ᱨᱮ ᱞᱟᱜᱟᱭ ᱠᱚ, ᱛᱟᱞᱟ ᱨᱮ ᱫᱩᱲᱩᱵ ᱠᱤᱱᱟᱹ᱾ ᱰᱨᱮᱥᱤᱝ ᱴᱮᱵᱚᱞ᱾ ᱮ ᱢᱟᱹᱭ, ᱴᱳᱠᱮᱱ ᱱᱟᱢᱵᱟᱨ ᱮᱢ ᱫᱮᱠᱷᱟᱣᱟ᱾ ᱴᱳᱠᱮᱱ ᱱᱟᱢᱵᱟᱨ ᱛᱤᱱᱟᱹᱜ ᱠᱟᱱᱟ? 447᱾ ᱦᱨᱤᱛᱤᱠ ᱴᱩᱰᱩ ᱱᱟᱜ ᱠᱟᱱᱟ, ᱱᱩᱭ ᱫᱚ ᱢᱟᱛᱠᱚᱢ ᱵᱮᱲᱟ ᱨᱤᱱᱤᱡ ᱠᱟᱱᱟᱭ ᱛᱟᱵᱚᱱ᱾ ᱟᱨ ᱱᱚᱣᱟ 6 ᱱᱚᱢᱵᱚᱨ ᱯᱨᱟᱭᱤᱡᱽ ᱱᱟᱜ ᱠᱚᱲᱟ ᱠᱚ ᱰᱨᱮᱥᱤᱝ ᱴᱮᱵᱚᱞ ᱛᱟᱵᱚᱱ ᱯᱮ ᱧᱮᱞ ᱫᱟᱲᱮᱭᱟᱜ ᱠᱟᱱ ᱜᱮᱭᱟ᱾ ᱜᱚᱲᱟ ᱵᱟᱲᱟ ᱛᱮ ᱠᱟᱹᱴᱤᱡ ᱞᱟᱹᱭ ᱧᱚᱜ ᱵᱤᱱ᱾ 6 ᱱᱚᱢᱵᱚᱨ᱾ ᱦᱳᱭ, ᱦᱳᱭ, ᱛᱤᱱᱟᱹᱜ ᱛᱟᱦᱮᱸ ᱞᱮᱱᱟ? 6᱾ ᱥᱟᱹᱨᱤ ᱜᱮ, ᱜᱟᱛᱮ ᱫᱚᱜᱽᱞᱟ ᱠᱚ ᱛᱟᱦᱮᱱᱟ ᱛᱮᱦᱮᱧ ᱤᱧ ᱵᱟᱲᱟᱭᱟ᱾ ᱟᱹᱛᱩ ᱫᱚ ᱢᱟᱛᱠᱚᱢ ᱵᱮᱲᱟ᱾ ᱴᱷᱤᱠ ᱜᱮᱭᱟ, ᱥᱮ ᱜᱚ᱾ ᱢᱟᱛᱠᱚᱢ ᱵᱮᱲᱟ ᱱᱩᱭ ᱫᱚ ᱦᱟᱱᱟ ᱱᱚᱣᱟ ᱧᱩᱛᱩᱢ ᱨᱟᱡᱽ᱾ ᱛᱤ ᱨᱮ ᱪᱟᱞᱚᱜᱚᱜᱼᱟ᱾ 5 ᱱᱚᱢᱵᱚᱨ᱾ ᱱᱚᱢᱵᱚᱨ ᱠᱚ ᱚᱱᱟ ᱠᱚᱫᱚ ᱵᱟᱹᱧ ᱞᱟᱹᱭᱮᱫᱼᱟ᱾ ᱚᱱᱛᱮ ᱠᱚᱭᱚᱜ ᱧᱚᱜ ᱢᱮ᱾ ᱱᱩᱠᱤᱱ ᱫᱚᱠᱤᱱ ᱦᱟᱢᱮᱴ ᱟᱠᱟᱫᱼᱟ ᱛᱮᱥᱟᱨ ᱯᱨᱟᱭᱤᱡᱽ᱾ ᱴᱳᱠᱮᱱ ᱱᱟᱢᱵᱟᱨ ᱦᱩᱭᱩᱜ ᱠᱟᱱᱟ 278᱾ ᱯᱨᱟᱭᱤᱡᱽ᱾ ᱟᱹᱛᱩ ᱧᱩᱛᱩᱢ ᱟᱨ ᱟᱹᱵᱤᱱᱟᱜ ᱧᱩᱛᱩᱢ ᱟᱨ ᱛᱤᱱᱟᱹᱜ ᱫᱷᱟᱣ ᱵᱤᱱ ᱦᱮᱡ ᱟᱠᱟᱱᱟ, ᱛᱤᱱᱟᱹᱜ ᱫᱷᱟᱣ ᱯᱨᱟᱭᱤᱡᱽ ᱵᱤᱱ ᱧᱟᱢ ᱟᱠᱟᱫᱼᱟ, ᱟᱨ ᱱᱚᱣᱟ ᱵᱷᱟᱹᱴᱤᱱ ᱵᱟᱲᱮ ᱜᱷᱩᱴᱩ ᱨᱮᱱᱟᱜ ᱪᱮᱫ ᱞᱮᱠᱟ ᱵᱤᱱ ᱵᱩᱡᱷᱟᱹᱣ ᱠᱮᱜᱼᱟ, ᱚᱱᱟ ᱠᱟᱹᱡ ᱵᱤᱱ ᱞᱟᱹᱭ ᱥᱚᱫᱚᱨᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱡᱟᱥᱢᱤ ᱥᱚᱨᱮᱱ ᱟᱨ ᱟᱹᱛᱩ ᱫᱚ ᱨᱟᱡᱽᱫᱟ᱾ ᱛᱤᱱᱟᱹᱜ ᱫᱷᱟᱣ ᱵᱤᱱ ᱦᱮᱡ ᱟᱠᱟᱱᱟ ᱱᱚᱰᱮ? ᱯᱤᱪᱷᱞᱮ ᱥᱟᱞ ᱞᱤᱧ ᱦᱮᱡ ᱞᱮᱱᱟ᱾ ᱯᱨᱟᱭᱤᱡᱽ ᱵᱤᱱ ᱧᱟᱢ ᱟᱠᱟᱫᱼᱟ ᱪᱮ ᱵᱟᱝ? ᱦᱳᱭ, ᱧᱟᱢ ᱟᱠᱟᱫ ᱞᱤᱧ᱾ ᱟᱹᱰᱤ ᱟᱹᱰᱤ ᱥᱟᱨᱦᱟᱣ᱾ ᱟᱢ ᱜᱮ ᱥᱮ ᱨᱟᱡᱽᱱᱚᱜᱚᱨ ᱨᱮᱢ ᱥᱮᱨᱮᱧ ᱞᱮᱫ ᱛᱟᱦᱮᱸᱫ? ᱵᱟᱝ, ᱚᱱᱠᱟ ᱠᱷᱚᱵᱚᱨᱤᱧ ᱟᱸᱡᱚᱢ ᱞᱮᱫᱟ, ᱤᱱᱥᱴᱟᱜᱨᱟᱢ ᱠᱚᱨᱮᱧ ᱧᱮᱞ ᱞᱮᱫ ᱛᱟᱦᱮᱸᱫ᱾ ᱟᱹᱵᱤᱱ ᱜᱮᱥᱮ ᱟᱲᱟᱜ ᱞᱮᱫᱼᱟ? ᱦᱮᱞᱳ, ᱱᱩᱠᱩ ᱫᱚ ᱛᱤ ᱛᱷᱟᱭᱚ ᱛᱮᱵᱚᱱ ᱥᱟᱨᱦᱟᱣ ᱠᱚᱣᱟ᱾ ᱠᱞᱟᱵᱽ ᱨᱮᱱ ᱡᱚᱛᱚ ᱠᱷᱚᱱ ᱮᱠᱴᱤᱵᱷ ᱢᱮᱢᱵᱟᱨ ᱠᱟᱱᱟ ᱠᱚ᱾ ᱱᱚᱣᱟ ᱪᱟᱢ ᱪᱟᱢᱟ ᱛᱮ ᱥᱟᱭᱠᱮᱞ ᱠᱤᱱ ᱧᱟᱢ ᱟᱠᱟᱫᱟ᱾ ᱡᱟᱦᱟᱸ ᱛᱤᱱᱟᱹᱜ ᱜᱮ ᱰᱳᱱᱟᱨ ᱢᱮᱱᱟᱜ ᱯᱮᱭᱟ, ᱟᱯᱮ ᱴᱷᱮᱱ ᱟᱨᱫᱟᱥ, ᱟᱯᱮ ᱦᱚᱸ ᱱᱚᱣᱟ ᱥᱴᱮᱡᱽ ᱨᱮᱯᱮ ᱫᱮᱡᱚᱜᱼᱟ ᱟᱨ ᱟᱯᱮᱭᱟᱜ ᱥᱟᱹᱜᱩᱱ ᱛᱤ ᱛᱮ ᱱᱚᱣᱟ ᱯᱨᱟᱭᱤᱡᱽ ᱯᱮ ᱪᱟᱞᱟ᱾ ᱰᱳᱱᱮᱴ ᱟᱠᱟᱫ ᱠᱚ ᱟᱱᱤᱞ ᱦᱮᱢᱵᱨᱚᱢ, ᱩᱠᱤᱞ ᱥᱚᱨᱮᱱ, ᱥᱤᱫᱚ ᱢᱩᱨᱢᱩ, ᱥᱤᱫᱚ ᱴᱩᱰᱩ, ᱥᱩᱨᱮᱥ ᱴᱩᱰᱩ᱾ ᱟᱯᱮ ᱠᱞᱟᱵᱽ ᱨᱮᱱ ᱠᱚᱲᱟ ᱠᱟᱱᱟ ᱯᱮ, ᱥᱟᱶᱛᱮ ᱟᱯᱮᱭᱟᱜ ᱟᱭᱢᱟ ᱟᱭᱢᱟ ᱥᱟᱨᱦᱟᱣ᱾ ᱟᱯᱮᱭᱟᱜ ᱜᱚᱲᱚ ᱥᱚᱯᱚᱦᱚᱫ ᱫᱤᱭᱮ ᱛᱮ ᱱᱩᱱᱟᱹᱜ ᱢᱟᱨᱟᱝ ᱯᱨᱟᱭᱤᱡᱽ ᱯᱮ ᱥᱟᱯᱲᱟᱣ ᱟᱠᱟᱫᱼᱟ᱾ ᱡᱟᱦᱟᱸ ᱛᱤᱱᱟᱹᱜ ᱞᱮ ᱢᱮᱱᱟ, ᱡᱟᱦᱟᱸ ᱛᱤᱱᱟᱹᱜ ᱞᱮ ᱛᱟᱹᱨᱤᱯᱷᱟ, ᱩᱱᱟᱹᱜ ᱠᱚᱢᱚᱜᱼᱟ᱾ ᱢᱮᱱᱠᱷᱟᱱ ᱱᱚᱣᱟ ᱛᱮᱦᱮᱧᱟᱜ ᱯᱨᱳᱜᱨᱟᱢ ᱨᱮ ᱡᱟᱦᱟᱸ ᱥᱚᱵᱷᱟᱭ ᱵᱟᱲᱦᱟᱣ ᱟᱠᱟᱫᱼᱟ, ᱯᱨᱚᱛᱷᱚᱢ ᱯᱨᱟᱭᱤᱡᱽ ᱠᱚ ᱰᱳᱱᱮᱴ ᱟᱠᱟᱫᱼᱟ ᱞᱮᱰᱤᱥ ᱦᱤᱨᱳᱭᱤᱱ ᱥᱟᱭᱠᱮᱞ᱾ 5 ᱥᱮᱠᱮᱱᱰ 10 ᱥᱮᱠᱮᱱᱰ ᱫᱷᱟᱹᱵᱤᱡ ᱱᱚᱣᱟ ᱮᱱᱮᱡ ᱦᱚᱪᱚ ᱠᱚᱢᱮ᱾ ᱟᱨ ᱱᱚᱝᱠᱟ ᱫᱚ ᱵᱟᱝ ᱠᱟᱱᱟ, ᱮᱥᱮᱞ ᱢᱟᱨᱥᱟᱞ, ᱮᱥᱮᱞ ᱠᱩᱲᱤ ᱛᱟᱵᱚᱱ ᱢᱮᱱᱠᱷᱟᱱ ᱯᱨᱚᱛᱷᱚᱢ ᱥᱤᱨᱯᱟᱹ ᱫᱚᱵᱚᱱ ᱧᱟᱢ ᱠᱮᱫ ᱛᱟᱵᱚᱱᱟ, ᱢᱮᱱᱠᱷᱟᱱ ᱞᱮᱰᱤᱥ ᱥᱮᱠᱮᱱᱰ ᱫᱚᱵᱚᱱ ᱧᱟᱢ ᱠᱮᱫᱟ᱾ ᱟᱯᱱᱟᱨ ᱨᱮᱫᱚ ᱠᱟᱞᱪᱟᱨ ᱦᱚᱸ ᱢᱮᱱᱟᱜᱼᱟ ᱢᱮᱱᱠᱷᱟᱱ᱾ ᱟᱨ ᱤᱱᱟᱹᱜ ᱜᱮᱞᱤᱧ ᱨᱚᱲᱟ᱾ ᱛᱟᱦᱮᱸ ᱠᱟᱱᱟ, ᱩᱱᱠᱩ ᱚᱲᱟᱜ ᱯᱟᱞᱮᱱ ᱠᱚ ᱪᱟᱞᱟᱣ ᱟᱠᱟᱱ ᱛᱮ ᱮᱴᱟᱜ ᱠᱚᱞᱮ ᱮᱢᱟ ᱠᱚ ᱠᱟᱱᱟ᱾ ᱚᱠᱟ ᱞᱮᱠᱟ ᱵᱩᱡᱷᱟᱹᱣ ᱠᱮᱫᱟ ᱱᱚᱰᱮ, ᱯᱨᱚᱛᱷᱚᱢ ᱵᱟᱨ ᱵᱮᱱ ᱦᱮᱡ ᱠᱟᱱᱟ ᱥᱮ ᱫᱚᱥᱟᱨ ᱵᱟᱨ, ᱥᱮ ᱚᱠᱟ ᱞᱮᱠᱟᱢ ᱵᱩᱡᱷᱟᱹᱣ ᱠᱮᱫᱟ? ᱞᱟᱹᱭ ᱢᱮ ᱢᱟᱹᱭ᱾ ᱟᱨᱟᱢ ᱛᱮ ᱞᱟᱹᱭ ᱢᱮ᱾ ᱯᱨᱚᱛᱷᱚᱢ ᱵᱟᱨ ᱦᱮᱡ ᱟᱠᱟᱱᱟ ᱥᱮ ᱱᱚᱣᱟ ᱢᱟᱲᱟᱝ ᱛᱮᱦᱚᱸ ᱦᱮᱡ ᱟᱠᱟᱱᱟ? ᱯᱨᱚᱛᱷᱚᱢ ᱵᱟᱨ ᱜᱮ᱾ ᱧᱩᱛᱩᱢ ᱛᱟᱢ ᱫᱚ? ᱯᱨᱤᱭᱟ ᱥᱚᱨᱮᱱ᱾ ᱟᱨ ᱥᱟᱭᱠᱮᱞ ᱠᱚ ᱧᱮᱞ ᱧᱚᱜ ᱢᱮ, ᱚᱠᱟ ᱞᱮᱠᱟ ᱪᱟᱞᱟᱜ ᱠᱟᱱᱟ, ᱵᱟᱭ ᱪᱟᱞᱟᱜ ᱠᱟᱱᱟ, ᱴᱷᱮᱞᱟᱣ ᱵᱟᱲᱟ ᱠᱟᱛᱮ, ᱪᱟᱹᱞᱩ ᱵᱟᱲᱟ ᱠᱟᱛᱮ ᱧᱮᱞ ᱧᱚᱜ ᱢᱮ᱾ ᱚᱠᱟ ᱞᱮᱠᱟ ᱪᱟᱞᱟᱜᱼᱟ, ᱵᱟᱭ ᱪᱟᱞᱟᱜᱼᱟ᱾ ᱮ ᱢᱟᱹᱭ, ᱥᱟᱭᱠᱮᱞ ᱢᱟᱢ ᱧᱟᱢ ᱠᱮᱫ ᱫᱚ, ᱥᱟᱭᱠᱮᱞ ᱪᱟᱹᱞᱩ ᱫᱚᱢ ᱵᱟᱲᱟᱭᱟ ᱪᱮ ᱵᱟᱝᱟ? ᱟᱯᱮ ᱢᱟ ᱵᱟᱡᱟᱨ ᱫᱤᱥᱚᱢ ᱠᱩᱲᱤ, ᱜᱟᱹᱰᱤ ᱜᱮᱯᱮ ᱪᱟᱹᱞᱩᱭᱟ, ᱥᱟᱭᱠᱮᱞ ᱪᱟᱹᱞᱩᱢ ᱵᱟᱲᱟᱭᱟ ᱪᱮ ᱵᱟᱝᱟ? ᱵᱟᱲᱟᱭ᱾ ᱪᱮᱫ ᱞᱮᱠᱟᱢ ᱵᱩᱡᱷᱟᱹᱣ ᱠᱮᱜᱼᱟ ᱟᱞᱮ ᱱᱚᱣᱟ ᱵᱷᱟᱹᱴᱤᱱ ᱟᱹᱛᱩ ᱨᱮ ᱦᱮᱡ ᱠᱟᱛᱮ, ᱨᱟᱹᱥᱠᱟᱹᱢ ᱵᱩᱡᱷᱟᱹᱣ ᱠᱮᱜᱼᱟ ᱪᱮ ᱵᱟᱝᱟ? ᱟᱹᱰᱤ ᱨᱟᱹᱥᱠᱟᱹ ᱜᱮ᱾ ᱟᱹᱰᱤ ᱟᱹᱰᱤ ᱥᱟᱨᱦᱟᱣ᱾